ᱢᱤᱫ ᱨᱤᱯᱳᱨᱴ ᱠᱷᱚᱱ ᱵᱟᱰᱟᱭ ᱧᱟᱢ ᱟᱠᱟᱱᱟ, ᱤᱥᱨᱟᱭᱮᱞ ᱨᱮᱱ ᱥᱚᱯᱷᱴᱣᱮᱭᱟᱨ ᱠᱳᱢᱯᱟᱱᱤ ᱠᱚᱣᱟᱜ ᱰᱮᱴᱟ ᱦᱮᱠᱤᱝ ᱨᱮ ᱡᱟᱨᱱᱟᱞᱤᱥᱴ ᱟᱨ ᱮᱠᱴᱤᱵᱷᱤᱥᱴ ᱠᱚᱣᱟᱜ ᱡᱚᱯᱲᱟᱣ ᱢᱮᱱᱟᱜ ᱠᱚᱣᱟ᱾ ᱱᱮᱯᱟᱞ ᱯᱟᱨᱞᱟᱢᱮᱱᱴ ᱨᱮ ᱵᱷᱳᱴ ᱚᱯᱷ ᱠᱚᱱᱯᱷᱤᱰᱮᱱᱥ ᱨᱮ ᱡᱤᱛᱠᱟᱹᱨ ᱮᱱᱟ ᱱᱟᱣᱟ ᱢᱟᱨᱟᱝ ᱢᱚᱱᱛᱨᱤ ᱥᱮᱨ ᱵᱟᱦᱟᱫᱩᱨ ᱫᱮᱣᱵᱟ᱾ ᱟᱯᱷᱜᱟᱱᱤᱥᱛᱟᱱ ᱨᱮ ᱛᱟᱞᱤᱵᱟᱱ ᱡᱚᱝᱜᱤ ᱠᱚ ᱥᱟᱞᱟᱜ ᱞᱟᱹᱲᱦᱟᱹᱭ ᱪᱟᱞᱟᱜ ᱠᱟᱱᱟ ᱚᱸᱰᱮ ᱨᱮᱱ ᱯᱷᱟᱹᱫ ᱠᱚᱣᱟᱜ᱾ ᱚᱱᱟ ᱨᱟᱡᱽᱟᱹᱨᱤ ᱞᱮᱠᱟᱛᱮ ᱥᱚᱞᱦᱮ ᱨᱮᱱᱟᱜ ᱠᱟᱛᱷᱟᱭ ᱞᱟᱹᱭ ᱠᱮᱫᱼᱟ ᱛᱟᱞᱤᱵᱟᱱ ᱞᱤᱰᱟᱨ ᱦᱤᱵᱟᱛᱩᱞᱞᱟ ᱟᱠᱷᱩᱱᱰᱡᱟᱰᱟ᱾ ᱡᱟᱨᱢᱟᱱᱤ ᱥᱚᱢᱮᱛ ᱟᱭᱢᱟ ᱤᱭᱩᱨᱳᱯ ᱨᱮᱱᱟᱜ ᱴᱚᱴᱷᱟ ᱠᱚᱨᱮ ᱵᱟᱱ ᱦᱩᱭ ᱠᱷᱟᱹᱛᱤᱨ ᱟᱹᱰᱤ ᱜᱟᱱ ᱦᱚᱲ ᱠᱚᱣᱟᱜ ᱦᱟᱹᱱ ᱦᱩᱭ ᱠᱟᱱᱟ᱾ ᱱᱤᱛ ᱫᱷᱟᱹᱵᱤᱡ ᱛᱮ 174 ᱜᱚᱴᱟᱝ ᱦᱚᱲ ᱠᱚ ᱜᱚᱡ ᱜᱩᱨ ᱟᱠᱟᱱᱟ ᱠᱚ᱾ ᱤᱴᱞᱤ ᱨᱮᱱᱟᱜ ᱤᱭᱩᱱᱤᱵᱷᱟᱨᱥᱤᱴᱤ ᱠᱚᱨᱮ ᱡᱟᱦᱟᱸᱭ ᱤᱱᱰᱤᱭᱟ ᱨᱮᱱ ᱯᱟᱹᱴᱷᱩᱣᱟᱹ ᱠᱚ ᱮᱰᱢᱤᱥᱚᱱ ᱞᱮᱱᱟ, ᱩᱱᱠᱩ ᱚᱸᱰᱮ ᱫᱤᱥᱚᱢ ᱵᱟᱝ ᱠᱚ ᱵᱚᱞᱚ ᱫᱟᱲᱮᱭᱟᱜ ᱠᱟᱱᱟ ᱩᱰᱟᱹᱱ ᱴᱨᱟᱵᱷᱮᱞ ᱵᱮᱱ ᱠᱷᱟᱹᱛᱤᱨ᱾ ᱚᱥᱴᱨᱮᱞᱤᱭᱟ ᱨᱮᱱᱟᱜ ᱵᱷᱤᱠᱴᱳᱨᱤᱭᱟ ᱨᱮ ᱠᱳᱨᱳᱱᱟ ᱛᱮ ᱥᱤᱵᱚᱲ ᱦᱚᱪᱚ ᱨᱮᱱᱟᱜ ᱞᱮᱠᱷᱟ ᱵᱟᱹᱲᱛᱤ ᱠᱟᱱ ᱠᱷᱟᱹᱛᱤᱨ ᱠᱟᱨᱦᱟᱲ ᱯᱟᱴᱮᱫ ᱨᱮᱱᱟᱜ ᱚᱠᱛᱚ ᱠᱚ ᱵᱟᱹᱲᱛᱤ ᱠᱮᱫᱟ ᱚᱸᱰᱮ ᱨᱮᱱ ᱟᱹᱢᱟᱹᱞᱤᱭᱟᱹ ᱠᱚ᱾ ᱤᱱᱫᱳᱱᱮᱥᱤᱭᱟ ᱨᱮ 5.2 ᱢᱮᱜᱱᱤᱴᱤᱭᱩᱰ ᱨᱮᱱᱟᱜ ᱵᱷᱩᱠᱟᱢᱯ ᱦᱩᱭ ᱞᱮᱱᱟ᱾ ᱱᱤᱛ ᱫᱷᱟᱹᱵᱤᱡ ᱛᱮ ᱜᱚᱡ ᱨᱮᱱᱟᱜ ᱠᱷᱚᱵᱚᱨ ᱵᱟᱝ ᱵᱟᱰᱟᱭ ᱧᱟᱢ ᱟᱠᱟᱱᱟ᱾ ᱠᱞᱟᱭᱢᱮᱴ ᱪᱮᱧᱡᱽ ᱟᱴᱚᱠ ᱞᱟᱹᱜᱤᱫ ᱛᱮ ᱜᱚᱴᱟ ᱫᱤᱥᱚᱢ ᱨᱮᱱ ᱦᱚᱲ ᱢᱤᱫ ᱥᱟᱶᱛᱮ ᱠᱟᱹᱢᱤ ᱦᱩᱭᱩᱜ ᱛᱟᱠᱚᱣᱟ ᱢᱮᱱᱛᱮ ᱞᱟᱹᱭ ᱠᱮᱫᱟᱭ ᱡᱟᱨᱢᱟᱱ ᱨᱮᱱ ᱪᱟᱱᱥᱮᱞᱚᱨ ᱮᱧᱡᱮᱞᱟ ᱢᱟᱨᱠᱮᱞ᱾ ᱳᱭᱮᱥᱴ ᱵᱮᱝᱜᱚᱞ ᱨᱮᱱᱟᱜ ᱛᱟᱨᱠᱮᱥᱣᱚᱨ ᱢᱚᱱᱫᱤᱨ ᱨᱮ ᱦᱚᱲ ᱠᱚ ᱵᱚᱞᱚ ᱵᱚᱱᱫ ᱮᱱᱟ, ᱠᱳᱨᱳᱱᱟ ᱟᱡᱟᱨ ᱛᱮ ᱥᱤᱵᱚᱲ ᱦᱚᱪᱚ ᱨᱮᱱᱟᱜ ᱞᱮᱠᱷᱟ ᱵᱟᱹᱲᱛᱤ ᱠᱷᱟᱹᱛᱤᱨ᱾ ᱳᱭᱮᱥᱴ ᱵᱮᱝᱜᱚᱞ ᱨᱮᱱᱟᱜ ᱢᱟᱞᱫᱟ ᱨᱮ ᱜᱟᱝᱜᱟ ᱱᱟᱭ ᱨᱮ ᱫᱟᱜ ᱡᱟᱹᱥᱛᱤᱜ ᱠᱟᱱ ᱠᱷᱟᱹᱛᱤᱨ ᱛᱮ ᱟᱹᱰᱤ ᱜᱟᱱ ᱟᱹᱛᱩ ᱠᱚᱨᱮ ᱫᱟᱜ ᱵᱚᱞᱚᱜ ᱠᱟᱱᱟ᱾ ᱟᱹᱰᱤ ᱜᱟᱱ ᱦᱚᱲᱟᱜ ᱚᱲᱟᱜ ᱫᱩᱣᱟᱹᱨ ᱠᱚᱦᱚᱸ ᱰᱩᱵᱩᱡ ᱪᱟᱵᱟᱣ ᱠᱟᱱᱟ᱾ ᱳᱭᱮᱥᱴ ᱵᱮᱝᱜᱚᱞ ᱨᱮᱭᱟᱜ ᱵᱤᱨᱵᱷᱩᱢ ᱦᱚᱱᱚᱛ ᱨᱮ ᱱᱟᱣᱟ ᱵᱟᱹᱦᱩ ᱡᱟᱶᱟᱭ ᱠᱚ ᱞᱟᱜᱟ ᱠᱮᱫ ᱠᱚᱣᱟ ᱚᱸᱰᱮ ᱨᱮᱱ ᱦᱚᱲ᱾ ᱚᱱᱟ ᱜᱷᱚᱴᱚᱱ ᱨᱮᱱᱟᱜ ᱛᱩᱱᱠᱷᱤ ᱛᱚᱞᱟᱥ ᱨᱮᱠᱚ ᱪᱷᱩᱴᱟᱹᱣ ᱟᱠᱟᱱᱟ ᱯᱩᱞᱤᱥ᱾ ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫ ᱦᱚᱱᱚᱛ ᱨᱮ ᱴᱳᱞ ᱯᱞᱟᱡᱟ ᱨᱮᱱ ᱠᱟᱹᱢᱤᱭᱟᱹ ᱠᱚ ᱴᱷᱮᱱ ᱫᱟᱞ ᱦᱚᱪᱚ ᱟᱠᱟᱱᱟᱭ ᱢᱮᱱᱛᱮ ᱯᱩᱞᱤᱥ ᱴᱷᱮᱱ ᱠᱚᱢᱯᱞᱮᱱᱴ ᱯᱷᱟᱭᱤᱞ ᱟᱠᱟᱫᱟᱭ ᱴᱤᱮᱢᱥᱤ ᱨᱮᱱ ᱢᱩᱱᱤᱨᱩᱞ ᱤᱥᱞᱟᱢ᱾ ᱵᱤᱡᱮᱯᱤ ᱨᱮᱱ ᱢᱤᱱᱤᱥᱴᱟᱨ ᱱᱤᱥᱤᱛ ᱯᱨᱟᱢᱟᱱᱤᱠᱟᱜ ᱨᱟᱥᱴᱨᱤᱭᱚᱛᱛᱚ ᱤᱫᱤ ᱠᱟᱛᱮ ᱛᱨᱤᱱᱚᱢᱩᱞ ᱟᱨ ᱵᱤᱡᱮᱯᱤ ᱢᱩᱫᱽᱨᱮ ᱠᱟᱛᱷᱟ ᱨᱟᱯᱟᱪᱟᱜ ᱦᱩᱭᱩᱜ ᱠᱟᱱᱟ᱾ ᱳᱭᱮᱥᱴ ᱵᱮᱝᱜᱚᱞ ᱵᱟᱪᱷᱱᱟᱣ ᱨᱮ ᱳᱵᱷᱟᱨ ᱠᱚᱱᱯᱷᱤᱰᱮᱱᱥ ᱠᱷᱟᱹᱛᱤᱨ ᱛᱮᱜᱮ ᱵᱤᱡᱮᱯᱤ ᱦᱟᱨᱟᱣ ᱦᱩᱭ ᱠᱟᱱ ᱛᱟᱠᱚᱣᱟ ᱢᱮᱱᱛᱮ ᱞᱟᱹᱭ ᱠᱮᱫᱟᱭ ᱚᱯᱳᱡᱤᱥᱚᱱ ᱞᱤᱰᱟᱨ ᱥᱩᱵᱮᱱᱫᱩ ᱚᱫᱷᱤᱠᱟᱨᱤ᱾ ᱳᱭᱮᱥᱴ ᱵᱮᱝᱜᱚᱞ ᱨᱮᱱ ᱠᱚᱱᱡᱩᱢᱟᱨ ᱮᱯᱷᱮᱭᱟᱨᱥ ᱢᱤᱱᱤᱥᱴᱟᱨ ᱥᱩᱫᱟᱱ ᱯᱟᱱᱰᱮᱭᱟᱜ ᱦᱚᱲᱢᱚ ᱵᱷᱟᱜᱮ ᱵᱟᱹᱱᱩᱜ ᱛᱟᱭᱟ ᱢᱮᱱᱛᱮ ᱵᱟᱰᱟᱭ ᱧᱟᱢ ᱟᱠᱟᱱᱟ᱾ ᱱᱤᱛ ᱩᱱᱤ ᱟᱭᱥᱤᱭᱩ ᱨᱮ ᱢᱮᱱᱟᱜ ᱟᱠᱟᱫᱮᱭᱟ᱾ ᱳᱭᱮᱥᱴ ᱵᱮᱝᱜᱚᱞ ᱨᱮᱱᱟᱜ ᱱᱚᱫᱤᱭᱟ ᱦᱚᱱᱚᱛ ᱨᱮ ᱵᱤᱮᱥᱮᱯᱷ ᱟᱜ ᱥᱮᱸᱜᱮᱞ ᱥᱟᱨ ᱴᱩᱴᱤ ᱛᱮ ᱜᱚᱡ ᱮᱱᱟᱭ 19 ᱩᱢᱮᱨᱟᱱ ᱢᱤᱫ ᱦᱚᱲ᱾ ᱡᱷᱟᱲᱠᱷᱚᱸᱰ ᱞᱟᱛᱮᱦᱟᱨ ᱨᱮᱱᱟᱜ ᱯᱟᱦᱟᱲ ᱨᱮ ᱟᱭᱤᱰᱤ ᱵᱳᱢ ᱠᱚ ᱯᱷᱤᱴ ᱞᱮᱫᱟ ᱱᱟᱠᱥᱟᱞᱤ᱾ ᱥᱤᱠᱩᱨᱤᱴᱤ ᱯᱷᱳᱨᱥ ᱠᱚ ᱪᱮᱛᱟᱱ ᱨᱮ ᱦᱟᱢᱞᱟ ᱨᱮᱱᱟᱜ ᱯᱞᱮᱱ ᱞᱮᱫᱟ ᱠᱚ ᱢᱮᱱᱛᱮ ᱵᱟᱰᱟᱭ ᱧᱟᱢ ᱟᱠᱟᱱᱟ᱾ ᱵᱤᱦᱟᱨ ᱨᱮᱱ ᱠᱤᱪᱷᱤ ᱠᱤᱰᱱᱮᱯᱟᱨ ᱡᱷᱟᱲᱠᱷᱚᱸᱰ ᱨᱮᱱᱟᱜ ᱯᱟᱞᱟᱢᱟ ᱨᱮ ᱩᱠᱩ ᱠᱚ ᱦᱮᱡ ᱞᱮᱱᱟ ᱟᱨ ᱢᱮᱱᱠᱷᱟᱱ ᱚᱱᱟ ᱟᱛᱳ ᱨᱮ ᱥᱟᱵ ᱦᱚᱪᱚ ᱠᱟᱛᱮ ᱩᱱᱠᱩ ᱡᱮᱞ ᱨᱮᱠᱚ ᱵᱷᱮᱡᱟ ᱠᱮᱫ ᱠᱚᱣᱟ᱾ ᱡᱷᱟᱲᱠᱷᱚᱸᱰ ᱨᱮ ᱩᱜᱽᱨᱚᱵᱟᱫᱤ ᱠᱚ ᱵᱟᱹᱲᱛᱤᱜ ᱠᱟᱱ ᱠᱷᱟᱹᱛᱤᱨ ᱛᱮ ᱴᱟᱨᱜᱮᱴ ᱵᱮᱥᱰ ᱚᱵᱷᱤᱭᱟᱱ ᱠᱚ ᱪᱟᱞᱟᱣ ᱞᱟᱹᱜᱤᱫᱼᱟ ᱡᱷᱟᱲᱠᱷᱚᱸᱰ ᱯᱩᱞᱤᱥ᱾ ᱡᱷᱟᱲᱠᱷᱚᱸᱰ ᱨᱮᱱᱟᱜ ᱨᱟᱸᱪᱤ ᱨᱮ ᱥᱚᱱᱟ ᱨᱮᱱᱟᱜ ᱜᱚᱱᱚᱝ 360 ᱴᱟᱠᱟ ᱟᱨ ᱪᱟᱸᱫᱤ ᱨᱮᱱᱟᱜ ᱜᱚᱱᱚᱝ 1390 ᱴᱟᱠᱟ ᱠᱚᱢ ᱮᱱᱟ᱾ ᱡᱷᱟᱲᱠᱷᱚᱸᱰ ᱨᱮᱱᱟᱜ ᱞᱟᱛᱮᱦᱟᱨ ᱨᱮ ᱜᱟᱰᱟ ᱫᱟᱜ ᱨᱮᱱᱟᱜ ᱟᱹᱛᱩ ᱡᱳᱨ ᱛᱮ ᱰᱩᱵᱩᱡ ᱮᱱᱟ ᱴᱨᱚᱞᱤ ᱜᱟᱹᱰᱤ᱾ ᱰᱨᱟᱭᱵᱷᱟᱨ ᱟᱨ ᱠᱟᱹᱢᱤᱭᱟᱹ ᱠᱚ ᱡᱟᱦᱟᱸ ᱞᱮᱠᱟ ᱛᱮᱠᱚ ᱵᱟᱧᱪᱟᱣ ᱟᱠᱟᱱᱟ᱾ ᱳᱰᱤᱥᱟ ᱨᱮᱱᱟᱜ ᱵᱷᱩᱵᱚᱱᱮᱥᱣᱚᱨ ᱨᱮ ᱡᱩᱞᱟᱭ ᱪᱟᱸᱫᱳ ᱨᱮᱱᱟᱜ 21 ᱢᱟᱹᱦᱤᱛ ᱠᱷᱚᱱᱟᱜ ᱯᱨᱮᱜᱱᱮᱱᱴ ᱛᱤᱨᱞᱟᱹ ᱠᱚ ᱞᱟᱹᱜᱤᱫ ᱛᱮ ᱵᱷᱮᱠᱥᱤᱱ ᱮᱢ ᱮᱛᱚᱦᱚᱵᱚᱜ ᱞᱟᱹᱜᱤᱫᱚᱜᱼᱟ᱾ ᱩᱲᱤᱥᱥᱟ ᱨᱮ ᱡᱩᱞᱟᱭ ᱪᱟᱸᱫᱳ ᱨᱮᱱᱟᱜ 23 ᱢᱟᱹᱦᱤᱛ ᱫᱷᱟᱹᱵᱤᱡ ᱟᱹᱰᱤ ᱵᱟᱹᱲᱛᱤ ᱫᱟᱜ ᱡᱟᱹᱲᱤ ᱦᱩᱭᱩᱜᱼᱟ ᱢᱮᱱᱛᱮ ᱠᱚ ᱞᱟᱹᱭ ᱠᱮᱫᱟ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ᱾ ᱳᱰᱤᱥᱟ ᱨᱮ ᱟᱱᱟᱡ ᱠᱚ ᱵᱷᱟᱜᱮ ᱫᱚᱦᱚ ᱞᱟᱹᱜᱤᱫ ᱛᱮ ᱢᱤᱫ ᱦᱩᱰᱤᱧ ᱠᱩᱞᱟᱨ ᱢᱮᱥᱤᱱ ᱠᱚ ᱵᱮᱱᱟᱣ ᱠᱮᱫᱟ ᱟᱹᱢᱟᱹᱞᱤᱭᱟᱹ ᱠᱚ᱾ ᱚᱱᱟ ᱫᱚ ᱪᱩᱱ ᱟᱨ ᱤᱴᱟᱹ ᱛᱮ ᱵᱮᱱᱟᱣ ᱠᱟᱱᱟ᱾ ᱩᱲᱤᱥᱥᱟ ᱨᱮᱱᱟᱜ ᱮᱭᱟᱭ ᱜᱚᱴᱟᱝ ᱦᱚᱱᱚᱛ ᱨᱮ ᱠᱳᱨᱳᱱᱟ ᱛᱮ ᱜᱚᱡ ᱜᱩᱨ ᱨᱮᱱᱟᱜ ᱞᱮᱠᱷᱟ 10 ᱜᱚᱴᱟᱝ ᱠᱷᱚᱱ ᱦᱚᱸ ᱠᱚᱢ ᱮᱱᱟ᱾ ᱳᱰᱤᱥᱟ ᱨᱮᱱᱟᱜ ᱥᱩᱱᱫᱚᱨᱵᱚᱱ ᱨᱮ ᱢᱤᱫ ᱛᱤᱨᱞᱟᱹ ᱯᱷᱚᱨᱮᱥᱴ ᱜᱟᱨᱰ ᱨᱮᱯ ᱟᱨ ᱞᱩᱴ ᱨᱮᱱᱟᱜ ᱢᱟᱢᱞᱟ ᱨᱮ ᱢᱤᱫ ᱥᱤᱟᱨᱯᱤᱮᱯᱷ ᱡᱟᱣᱟᱱ ᱠᱚ ᱮᱨᱮᱥᱴ ᱠᱮᱫᱮᱭᱟ᱾ ᱩᱲᱤᱥᱥᱟ ᱨᱮ 10 ᱦᱟᱯᱛᱟ ᱨᱮᱱᱟᱜ ᱠᱟᱨᱦᱟᱲ ᱯᱟᱴᱮᱫ ᱛᱟᱭᱚᱢ ᱵᱟᱥ ᱜᱩᱞᱩᱨ ᱮᱛᱚᱦᱚᱵ ᱮᱱᱟ᱾ ᱟᱥᱟᱢ ᱨᱮᱱᱟᱜ ᱜᱳᱦᱟᱴᱤ ᱨᱮ ᱠᱳᱨᱳᱱᱟ ᱛᱮ ᱥᱮᱵᱚᱲ ᱦᱚᱪᱚ ᱨᱮᱱᱟᱜ ᱞᱮᱠᱷᱟ ᱵᱟᱹᱲᱛᱤᱜ ᱠᱟᱱᱟ᱾ ᱮᱴᱠᱮᱴᱚᱬᱮ ᱨᱮ ᱢᱮᱱᱟᱜᱼᱟ ᱚᱸᱰᱮ ᱨᱮᱱ ᱥᱚᱨᱠᱟᱨ᱾ ᱟᱥᱟᱢ ᱨᱮ ᱱᱤᱛ ᱦᱟᱹᱵᱤᱡ ᱛᱮ ᱥᱟᱭᱠᱟᱲᱟ 5 ᱦᱤᱸᱥ 18 ᱩᱢᱮᱨᱟᱱ ᱠᱷᱚᱱ ᱪᱮᱛᱟᱱ ᱦᱚᱲ ᱠᱳᱨᱳᱱᱟ ᱨᱮᱱᱟᱜ ᱴᱤᱠᱟᱹ ᱠᱚ ᱧᱟᱢ ᱠᱮᱫᱟ᱾ ᱟᱥᱟᱢ ᱨᱮᱱᱟᱜ ᱡᱳᱨᱦᱟᱴ ᱦᱚᱱᱚᱛ ᱨᱮ ᱨᱮᱸᱜᱮᱡ ᱯᱟᱹᱴᱷᱩᱣᱟᱹ ᱠᱚ ᱞᱟᱹᱜᱤᱫ 20 ᱥᱢᱟᱨᱴ ᱯᱷᱳᱱ ᱮᱢ ᱠᱮᱫᱟ ᱚᱞ ᱟᱥᱟᱢ ᱥᱴᱩᱰᱮᱱᱴᱥ ᱤᱭᱩᱱᱤᱭᱚᱱ᱾ ᱵᱤᱦᱟᱨ ᱨᱮ ᱛᱮᱦᱮᱧ ᱟᱨ ᱜᱟᱯᱟ ᱱᱟᱥᱮ ᱡᱷᱤᱯᱤᱨ ᱡᱟᱹᱲᱤ ᱦᱩᱭ ᱫᱟᱲᱮᱭᱟᱜᱼᱟ ᱢᱮᱱᱛᱮ ᱠᱚ ᱞᱟᱹᱭ ᱠᱮᱫᱟ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ᱾ ᱵᱤᱦᱟᱨ ᱨᱮᱱᱟᱜ ᱢᱩᱡᱟᱯᱷᱚᱨᱯᱩᱨ ᱨᱮ 8 ᱞᱟᱠᱷ ᱠᱷᱚᱱ ᱦᱚᱸ ᱡᱟᱹᱥᱛᱤ ᱦᱚᱲ ᱵᱤᱱᱟᱹ ᱯᱩᱭᱥᱟᱹ ᱛᱮ ᱨᱮᱥᱚᱱ ᱠᱚ ᱧᱟᱢ ᱠᱮᱫᱟ᱾ ᱵᱤᱦᱟᱨ ᱨᱮ 33 ᱜᱚᱴᱟᱝ ᱱᱟᱣᱟ ᱰᱤᱥᱴᱨᱤᱠᱴ ᱯᱨᱮᱥᱤᱰᱮᱱᱴ ᱠᱚ ᱵᱮᱱᱟᱣ ᱠᱮᱫ ᱠᱚᱣᱟ ᱞᱳᱠ ᱡᱚᱱᱥᱚᱠᱛᱤ ᱯᱟᱨᱴᱤ᱾ ᱵᱤᱦᱟᱨ ᱨᱮ ᱨᱮᱞ ᱨᱮᱱᱟᱜ ᱢᱟᱨᱮ ᱴᱟᱭᱤᱢ ᱴᱮᱵᱤᱞ ᱛᱮ ᱮᱴᱠᱮᱴᱚᱬᱮ ᱨᱮᱠᱚ ᱯᱟᱲᱟᱜ ᱠᱟᱱᱟ ᱦᱚᱲ ᱠᱚ᱾ ᱨᱮᱞ ᱠᱚ ᱞᱟᱹᱭ ᱟᱠᱟᱫᱟ, ᱱᱟᱣᱟ ᱴᱨᱮᱱ ᱨᱮᱱᱟᱜ ᱴᱟᱭᱢᱤᱝ ᱞᱟᱹᱜᱤᱫ ᱛᱮ ᱦᱚᱲ ᱠᱚ ᱛᱟᱺᱜᱤ ᱦᱩᱭᱩᱜ ᱛᱟᱠᱚᱣᱟ᱾ ᱯᱟᱴᱱᱟ ᱠᱷᱚᱱ ᱠᱳᱞᱠᱟᱛᱟ, ᱯᱟᱴᱱᱟ ᱠᱷᱚᱱ ᱵᱟᱜᱰᱳᱜᱨᱟ ᱪᱟᱞᱟᱣ ᱞᱟᱹᱜᱤᱫ ᱱᱟᱣᱟ ᱩᱰᱟᱹᱱ ᱜᱟᱹᱰᱤ ᱮᱛᱚᱦᱚᱵ ᱞᱟᱹᱜᱤᱫᱚᱜᱼᱟ᱾ ᱵᱤᱦᱟᱨ ᱨᱮᱱᱟᱜ ᱢᱩᱡᱟᱯᱷᱚᱨᱯᱩᱨ ᱨᱮ 41 ᱜᱚᱴᱟᱝ ᱥᱠᱩᱞ ᱨᱮᱱ ᱦᱮᱰᱢᱟᱥᱴᱟᱨ ᱟᱨ ᱠᱟᱹᱢᱤᱭᱟᱹ ᱠᱚᱣᱟᱜ ᱢᱟᱭᱱᱮ ᱵᱚᱱᱫ ᱟᱠᱟᱱᱟ᱾ ᱵᱤᱦᱟᱨ ᱨᱮ ᱯᱮᱴᱨᱳᱞ ᱨᱮᱱᱟᱜ ᱜᱚᱱᱚᱝ ᱵᱟᱹᱲᱛᱤ ᱮᱱᱛᱮ ᱠᱟᱨ ᱨᱮᱱᱟᱜ ᱜᱚᱱᱚᱝ ᱥᱟᱭᱠᱟᱲᱟ 15 ᱦᱤᱸᱥ ᱠᱚᱢ ᱮᱱᱟ᱾ ᱡᱟᱢᱢᱩ ᱥᱩᱨ ᱞᱟᱭᱤᱱ ᱚᱯᱷ ᱠᱚᱱᱴᱨᱳᱞ ᱵᱚᱨᱰᱟᱨ ᱨᱮ ᱯᱟᱠᱤᱥᱛᱟᱱ ᱦᱮᱞᱤᱠᱚᱯᱴᱟᱨ ᱧᱮᱞ ᱧᱟᱢ ᱮᱱᱛᱮ ᱥᱮᱸᱜᱮᱞ ᱥᱟᱨ ᱴᱩᱴᱤ ᱠᱚ ᱞᱮᱫᱟ ᱤᱱᱰᱤᱭᱟᱱ ᱨᱮᱱ ᱯᱷᱟᱹᱫ ᱠᱚ᱾ ᱪᱷᱚᱛᱛᱤᱥᱜᱚᱲ ᱥᱚᱨᱠᱟᱨ ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱟᱝ ᱵᱤᱨ ᱵᱮᱱᱟᱣ ᱨᱮᱱᱟᱜ ᱠᱟᱰᱮᱨ ᱠᱚ ᱦᱟᱛᱟᱣ ᱟᱠᱟᱫᱟ᱾ ᱤᱱᱯᱷᱞᱮᱥᱚᱱ ᱟᱨ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤ ᱠᱟᱱᱛᱮ ᱵᱤᱡᱮᱯᱤᱭᱟᱜ ᱵᱤᱨᱳᱫᱷ ᱛᱮ ᱠᱟᱛᱷᱟ ᱠᱚ ᱨᱟᱠᱟᱵ ᱠᱮᱫᱟ ᱪᱷᱚᱛᱛᱤᱥᱜᱚᱲ ᱥᱤᱨᱟᱹ ᱢᱚᱱᱛᱨᱤ ᱵᱷᱩᱯᱮᱥ ᱵᱟᱜᱷᱮᱞ᱾ ᱪᱷᱚᱛᱛᱤᱥᱜᱚᱲ ᱨᱮ 5 ᱪᱟᱸᱫᱚ ᱛᱟᱭᱚᱢ ᱢᱤᱫ ᱦᱚᱲ ᱦᱚᱸ ᱵᱟᱝ ᱠᱚ ᱜᱚᱡ ᱜᱩᱨ ᱟᱠᱟᱱᱟ ᱠᱳᱨᱳᱱᱟ ᱟᱡᱟᱨ ᱛᱮ᱾ ᱮᱠᱥᱯᱟᱨᱴ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱩᱥᱟᱹᱨᱟ ᱜᱮ ᱵᱷᱮᱠᱥᱤᱱ ᱵᱟᱝ ᱦᱟᱛᱟᱣ ᱞᱮᱱᱠᱷᱟᱱ ᱮᱴᱠᱮᱴᱚᱬᱮ ᱨᱮ ᱯᱟᱲᱟᱣ ᱫᱟᱲᱮᱭᱟᱜᱼᱟ ᱦᱚᱲ ᱠᱚ᱾ ᱛᱟᱢᱤᱞᱱᱟᱰᱩ ᱨᱮ ᱱᱟᱣᱟ ᱛᱮ 2039 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱱᱟᱜᱟᱞᱮᱱᱰ ᱨᱮ 24 ᱴᱟᱲᱟᱝ ᱢᱩᱫᱽ ᱨᱮ 106 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ ᱱᱟᱣᱟ ᱛᱮ᱾ ᱩᱲᱤᱥᱥᱟ ᱨᱮ ᱢᱤᱫ ᱞᱳᱠᱟᱞ ᱚᱯᱟᱨᱮᱥᱚᱱᱟᱞ ᱥᱠᱳᱣᱟᱰ ᱟᱨ ᱮᱨᱤᱭᱟ ᱠᱚᱢᱤᱴᱤ ᱢᱮᱢᱵᱟᱨ ᱥᱟᱶᱛᱮ ᱯᱮᱭᱟ ᱢᱟᱣᱣᱟᱫᱤ ᱠᱚ ᱥᱟᱨᱮᱱᱰᱟᱨ ᱠᱮᱫᱟ᱾ ᱯᱩᱭᱞᱩ ᱣᱟᱱᱰᱮ ᱤᱱᱴᱟᱨᱱᱮᱥᱱᱟᱞ ᱢᱮᱪ ᱨᱮ ᱥᱨᱤᱞᱚᱝᱠᱟ ᱴᱷᱮᱱ ᱮᱭᱟᱭ ᱜᱚᱴᱟᱝ ᱣᱤᱠᱮᱴ ᱛᱮᱠᱚ ᱡᱤᱛᱠᱟᱹᱨ ᱮᱱᱟ ᱤᱱᱰᱤᱭᱟ᱾ ᱱᱤᱭᱟᱹ ᱥᱮᱨᱢᱟ ᱨᱮᱱᱟᱜ ᱵᱨᱤᱴᱤᱥ ᱜᱨᱟᱱᱰ ᱯᱨᱤᱠᱥ ᱪᱟᱢᱯᱤᱭᱟᱱᱥ ᱵᱮᱱᱟᱣ ᱮᱱᱟᱭ ᱵᱨᱤᱴᱮᱱ ᱨᱮᱱ ᱯᱷᱚᱨᱢᱩᱞᱟ 1 ᱨᱮᱥᱟᱨ ᱞᱤᱣᱤᱥ ᱦᱮᱢᱤᱞᱴᱚᱱ᱾ ᱴᱳᱠᱤᱭᱳ ᱚᱞᱤᱢᱯᱤᱠ ᱨᱮ ᱥᱮᱞᱮᱫᱚᱜ ᱞᱟᱹᱜᱤᱫ ᱛᱮ ᱦᱟᱭᱫᱨᱟᱵᱟᱫ ᱮᱭᱟᱨᱯᱳᱨᱴ ᱠᱷᱚᱱᱟᱜ ᱚᱰᱚᱝ ᱮᱱᱟ ᱴᱮᱱᱤᱥ ᱠᱷᱮᱞᱳᱰᱤᱭᱟᱹ ᱥᱟᱱᱤᱭᱟ ᱢᱤᱨᱡᱟ ᱟᱨ ᱚᱝᱠᱤᱛᱟ ᱨᱟᱭᱱᱟ᱾ ᱴᱳᱠᱤᱭᱳ ᱚᱞᱤᱢᱯᱤᱠ ᱮᱛᱚᱦᱚᱵ ᱞᱟᱦᱟ ᱴᱨᱮᱱᱤᱝ ᱨᱮᱠᱤᱱ ᱟᱬᱜᱚᱭᱮᱱᱟ ᱤᱱᱰᱤᱭᱟ ᱨᱮᱱ ᱟᱨᱪᱟᱨᱤ ᱠᱷᱮᱞᱳᱰᱤᱭᱟᱹ ᱫᱤᱯᱤᱠᱟ ᱠᱩᱢᱟᱨᱤ ᱟᱨ ᱚᱛᱩᱱᱩ ᱫᱟᱥ᱾ ᱚᱞᱤᱢᱯᱤᱠ ᱵᱷᱤᱞᱮᱡᱽ ᱨᱮ ᱠᱳᱨᱳᱱᱟ ᱯᱚᱡᱤᱴᱤᱵᱷ ᱮ ᱥᱟᱵ ᱦᱚᱪᱚᱭᱮᱱᱟ ᱪᱮᱠ ᱨᱤᱯᱟᱵᱽᱞᱤᱠ ᱨᱮᱱ ᱵᱤᱪ ᱵᱷᱚᱞᱤᱵᱚᱞ ᱠᱷᱮᱞᱳᱰᱤᱭᱟᱹ ᱮᱨᱳᱥᱤᱠ᱾